ᱢᱤᱫᱴᱮᱱ ᱵᱤᱴᱤ ᱜᱤᱫᱽᱨᱟᱹ, ᱡᱟᱦᱟᱸ ᱫᱚ ᱪᱳᱛᱷᱟ ᱠᱞᱟᱥ ᱨᱮ ᱯᱟᱲᱦᱟᱜ ᱠᱟᱱᱟ, ᱩᱱᱤ ᱥᱟᱶᱛᱮ ᱱᱚᱰᱮᱱᱤᱡ ᱦᱮᱰ ᱢᱟᱥᱴᱟᱨ, ᱢᱟᱱᱮ ᱥᱮᱛᱟᱜ ᱵᱮᱲᱟ ᱤᱧ ᱜᱟᱨᱡᱮᱱ ᱦᱤᱨᱤ ᱵᱟᱹᱧ ᱦᱮᱡ ᱫᱟᱲᱮ ᱠᱟᱣᱫᱟ, ᱢᱮᱱᱠᱷᱟᱱ ᱱᱚᱣᱟ ᱜᱷᱚᱴᱱᱟ ᱩᱡᱟᱜᱟᱨ ᱠᱟᱱᱟ ᱫᱳᱯᱚᱦᱚᱨ ᱨᱮ᱾ ᱤᱱᱟᱹ ᱛᱟᱭᱚᱢ ᱵᱟᱲᱟᱭᱮᱱᱟ ᱵᱚᱞᱮ ᱩᱱᱤ ᱜᱤᱫᱽᱨᱟᱹ ᱥᱟᱶᱛᱮ ᱩᱱᱤ ᱦᱮᱰ ᱢᱟᱥᱴᱟᱨ 2 ᱫᱤᱱ ᱫᱷᱟᱹᱵᱤᱡ ᱮ ᱱᱟᱦᱟᱪᱟᱨ ᱟᱠᱟᱫᱟ᱾ ᱯᱩᱭᱞᱩ ᱨᱮᱜᱮ ᱡᱟᱦᱟᱸ ᱢᱟᱨᱟᱝ ᱠᱷᱚᱵᱚᱨ ᱥᱮᱫ ᱱᱚᱡᱚᱨ ᱵᱚᱱ ᱫᱚᱦᱚᱭᱟ᱾ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱠᱩᱱᱰᱟᱦᱤᱴ ᱨᱮ ᱟᱹᱫᱤᱵᱟᱹᱥᱤ ᱦᱳᱥᱴᱮᱞ ᱨᱮᱱᱟᱜ ᱥᱠᱩᱞ ᱨᱮ ᱢᱤᱫᱴᱟᱝ ᱥᱟᱱᱛᱟᱲ ᱱᱟᱵᱟᱞᱤᱠᱟ ᱥᱟᱶᱛᱮ ᱦᱩᱭ ᱟᱠᱟᱱᱟ ᱱᱟᱦᱟᱪᱟᱨ ᱨᱮᱱᱟᱜ ᱜᱷᱚᱴᱚᱱ᱾ ᱱᱚᱣᱟ ᱜᱷᱚᱴᱚᱱ ᱨᱮ ᱵᱤᱪᱟᱹᱨ ᱧᱟᱢ ᱞᱟᱹᱜᱤᱫ ᱚᱲᱟᱜ ᱦᱚᱲ ᱛᱟᱺᱜᱤ ᱨᱮ ᱢᱮᱱᱟᱜ ᱠᱚᱣᱟ᱾ ᱩᱱᱤ ᱱᱟᱵᱟᱞᱤᱠᱟ ᱜᱤᱫᱽᱨᱟᱹᱣᱟᱜ ᱱᱤᱛ ᱡᱟᱢᱛᱟᱲᱟ ᱦᱚᱥᱯᱤᱴᱟᱞ ᱨᱮ ᱪᱟᱞᱟᱜ ᱠᱟᱱᱟ ᱛᱤᱠᱪᱷᱟᱹ᱾ ᱱᱩᱠᱩ ᱦᱩᱰᱤᱧ ᱦᱩᱰᱤᱧ ᱵᱤᱴᱤ ᱠᱩᱲᱤ ᱛᱟᱠᱚ ᱟᱯᱮ ᱯᱮ ᱧᱮᱞᱮᱫ ᱠᱚᱣᱟ, ᱱᱩᱠᱩ ᱟᱹᱰᱤ ᱠᱚ ᱨᱟᱜ ᱦᱚᱢᱚᱨᱮᱫ ᱠᱟᱱᱟ᱾ ᱨᱟᱜ ᱦᱚᱢᱚᱨ ᱨᱮᱭᱟᱜ ᱢᱤᱫᱴᱟᱝ ᱜᱮ ᱚᱡᱮ ᱡᱮ ᱱᱩᱠᱩ ᱥᱟᱶᱛᱮ ᱯᱟᱲᱦᱟᱜ ᱠᱟᱱ ᱛᱟᱦᱮᱸᱱ ᱢᱤᱫᱴᱟᱝ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱞᱟᱜ ᱦᱩᱭ ᱟᱠᱟᱱᱟ ᱱᱟᱦᱟᱪᱟᱨ ᱨᱮᱭᱟᱜ ᱜᱷᱚᱴᱚᱱ᱾ ᱟᱨ ᱱᱚᱣᱟ ᱱᱟᱦᱟᱪᱟᱨ ᱨᱮᱭᱟᱜ ᱜᱷᱚᱴᱚᱱ ᱨᱮ ᱱᱩᱠᱩ ᱦᱩᱰᱤᱧ ᱦᱩᱰᱤᱧ ᱠᱩᱲᱤ ᱜᱤᱫᱽᱨᱟᱹ ᱠᱚ ᱱᱤᱛ ᱱᱮᱭᱟᱭ ᱠᱚ ᱠᱷᱚᱡᱚᱜ ᱠᱟᱱᱟ᱾ ᱠᱞᱟᱥ 4 ᱨᱮ ᱯᱟᱲᱦᱟᱜ ᱠᱟᱱ ᱛᱟᱦᱮᱸᱱ ᱢᱤᱫᱴᱟᱝ ᱦᱩᱰᱤᱧ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱞᱟᱜ ᱱᱟᱦᱟᱪᱟᱨ ᱨᱮᱭᱟᱜ ᱜᱷᱚᱴᱚᱱ ᱨᱮ ᱱᱤᱛ ᱜᱚᱴᱟ ᱡᱷᱟᱲᱠᱷᱚᱸᱰ ᱯᱚᱱᱚᱛ ᱨᱮ ᱱᱚᱣᱟ ᱨᱮᱭᱟᱜ ᱪᱟᱨᱪᱟ ᱮᱛᱚᱦᱚᱵ ᱟᱠᱟᱱᱟ᱾ ᱡᱟᱢᱛᱟᱲᱟ ᱦᱚᱱᱚᱛ ᱨᱮᱭᱟᱜ ᱠᱩᱱᱰᱟᱹᱦᱤ ᱨᱮ ᱢᱮᱱᱟᱜ ᱟᱠᱟᱫ ᱚᱱᱩᱥᱩᱪᱤᱛ ᱡᱚᱱᱡᱟᱛᱤᱭᱚ ᱟᱵᱟᱥᱤᱭᱚ ᱵᱟᱞᱤᱠᱟ ᱩᱛᱠᱨᱚᱢᱤᱛ ᱩᱪᱪᱚ ᱵᱤᱫᱽᱭᱟᱞᱚᱭ ᱫᱷᱮᱱᱩᱠᱰᱤ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱᱟ, ᱱᱚᱣᱟ ᱜᱷᱚᱴᱚᱱᱟ ᱤᱫᱤ ᱠᱟᱛᱮ ᱨᱟᱠᱟᱵᱚᱜ ᱠᱟᱱᱟ ᱟᱹᱰᱤ ᱜᱟᱱ ᱠᱩᱠᱞᱤ᱾ ᱱᱚᱣᱟ ᱡᱟᱦᱟᱸ 4 ᱠᱞᱟᱥ ᱨᱮᱱ ᱠᱩᱲᱤ ᱜᱤᱫᱽᱨᱟᱹ ᱥᱟᱶ ᱱᱟᱦᱟᱪᱟᱨ ᱨᱮᱭᱟᱜ ᱡᱟᱦᱟᱸ ᱜᱷᱚᱴᱚᱱ ᱦᱩᱭ ᱟᱠᱟᱱᱟ, ᱱᱚᱣᱟ ᱜᱷᱚᱴᱚᱱ ᱨᱮᱱ ᱟᱨᱳᱯᱤ ᱫᱚ ᱱᱚᱣᱟ ᱥᱠᱩᱞ ᱨᱮᱱ ᱜᱮ ᱯᱨᱤᱱᱥᱤᱯᱟᱞ ᱢᱮᱱᱫᱚ ᱦᱮᱰ ᱢᱟᱥᱴᱟᱨ ᱵᱤᱱᱳᱫ ᱠᱷᱟᱣᱲᱮ ᱪᱮᱛᱟᱱ ᱨᱮ ᱞᱟᱜᱟᱣ ᱠᱟᱱᱟ᱾ ᱱᱩᱠᱩ ᱡᱟᱦᱟᱸ ᱵᱟᱵᱟ ᱦᱚᱲ ᱟᱨ ᱜᱚᱜᱚ ᱦᱚᱲ ᱵᱚᱱ ᱧᱮᱞᱮᱫ ᱠᱚᱣᱟ, ᱡᱟᱦᱟᱸ ᱥᱠᱩᱞ ᱨᱮᱭᱟᱜ ᱡᱟᱦᱟᱸ ᱠᱮᱢᱯᱟᱥ ᱢᱮᱱᱟᱜ ᱟᱠᱟᱫᱟ, ᱚᱱᱟ ᱠᱚ ᱜᱷᱮᱨᱟ ᱮᱥᱮᱫ ᱟᱠᱟᱫᱟ᱾ ᱜᱷᱮᱨᱟ ᱮᱥᱮᱫ ᱨᱮᱭᱟᱜ ᱢᱤᱫᱴᱟᱝ ᱜᱮ ᱚᱡᱮ ᱦᱩᱭᱩᱜ ᱠᱟᱱᱟ ᱡᱮ ᱱᱩᱠᱩ ᱫᱚ ᱵᱤᱪᱟᱹᱨ ᱠᱚ ᱠᱷᱚᱡᱚᱜ ᱠᱟᱱᱟ ᱡᱮ ᱟᱠᱚᱨᱮᱱ ᱦᱩᱰᱤᱧ ᱢᱤᱫᱴᱟᱝ ᱠᱩᱲᱤ ᱜᱤᱫᱽᱨᱟᱹ ᱥᱟᱞᱟᱜ ᱱᱚᱝᱠᱟᱱ ᱵᱮᱵᱟᱹᱲᱤᱡ ᱠᱟᱹᱢᱤ ᱦᱩᱭ ᱟᱠᱟᱱᱟ᱾ ᱥᱟᱶ ᱥᱟᱶᱛᱮ ᱱᱚᱣᱟ ᱦᱳᱥᱴᱮᱞ ᱤᱫᱤ ᱠᱟᱛᱮ ᱦᱚᱸ ᱟᱠᱚ ᱯᱟᱦᱴᱟ ᱠᱷᱚᱱᱟᱜ ᱢᱤᱫᱴᱟᱝ ᱞᱤᱠᱷᱤᱛ ᱟᱵᱮᱫᱚᱱ ᱦᱚᱸᱠᱚ ᱮᱢ ᱟᱠᱟᱫᱟ᱾ ᱱᱚᱣᱟ ᱟᱵᱮᱫᱚᱱ ᱨᱮ ᱚᱞ ᱢᱮᱱᱟᱜ ᱟᱠᱟᱫᱟ ᱡᱮ ᱱᱚᱣᱟ ᱡᱟᱦᱟᱸ ᱟᱹᱫᱤᱵᱟᱹᱥᱤ ᱵᱟᱞᱤᱠᱟ ᱩᱪᱪᱚ ᱵᱤᱫᱽᱭᱟᱞᱚᱭ ᱢᱮᱱᱟᱜ ᱟᱠᱟᱫᱟ, ᱱᱚᱣᱟ ᱵᱤᱫᱽᱭᱟᱞᱚᱭ ᱨᱮ ᱜᱟᱨᱰ ᱦᱚᱸ ᱞᱮᱰᱤᱥ ᱦᱩᱭᱩᱜ ᱫᱚᱨᱠᱟᱨ ᱠᱟᱱᱟ᱾ ᱱᱚᱰᱮ ᱨᱮᱱ ᱮᱥᱤᱱ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸ ᱞᱮᱰᱤᱥ ᱦᱩᱭᱩᱜ ᱞᱟᱹᱠᱛᱤ ᱠᱟᱱᱟ᱾ ᱥᱟᱶ ᱥᱟᱶᱛᱮ ᱱᱚᱰᱮ ᱡᱟᱦᱟᱸᱭ ᱥᱟᱯᱷᱟᱭ ᱠᱟᱹᱨᱢᱤ ᱢᱮᱱᱟᱜ ᱟᱠᱟᱫ ᱠᱚᱣᱟ, ᱩᱱᱠᱩ ᱦᱚᱸ ᱞᱮᱰᱤᱥ ᱦᱩᱭᱩᱜ ᱞᱟᱹᱠᱛᱤ ᱠᱟᱱᱟ᱾ ᱱᱚᱣᱟ ᱥᱟᱶ ᱥᱟᱶᱛᱮ ᱢᱟᱨᱟᱝ ᱫᱟᱹᱵᱤ ᱡᱮ ᱱᱩᱭ ᱡᱟᱦᱟᱸᱭ ᱪᱷᱟᱹᱛᱤᱠ ᱢᱤᱫᱴᱟᱝ ᱦᱮᱰᱢᱟᱥᱴᱟᱨ ᱢᱤᱫᱴᱟᱝ ᱥᱟᱱᱛᱟᱲ ᱠᱩᱲᱤ ᱜᱤᱫᱽᱨᱟᱹ ᱥᱟᱞᱟᱜ ᱱᱟᱦᱟᱪᱟᱨ ᱨᱮᱭᱟᱜ ᱡᱟᱦᱟᱸ ᱚᱵᱷᱤᱡᱳᱜᱽ ᱨᱟᱠᱟᱵ ᱠᱟᱱᱟ, ᱱᱚᱣᱟ ᱵᱟᱵᱚᱛ ᱛᱮ ᱟᱠᱚ ᱚᱲᱟᱜ ᱨᱮᱱ ᱦᱚᱲ ᱠᱚᱣᱟᱜ ᱱᱚᱣᱟ ᱫᱟᱹᱵᱤ ᱡᱮ ᱱᱚᱣᱟ ᱥᱠᱩᱞ ᱨᱮᱱ ᱡᱟᱛᱮ ᱯᱨᱤᱱᱥᱤᱯᱟᱞ ᱦᱚᱸ ᱞᱮᱰᱤᱥ ᱦᱩᱭᱩᱜ ᱞᱟᱹᱠᱛᱤ ᱠᱟᱱᱟ, ᱢᱮᱱᱫᱚ ᱠᱩᱲᱤ ᱜᱤᱫᱽᱨᱟᱹ ᱦᱩᱭᱩᱜ ᱞᱟᱹᱠᱛᱤ ᱠᱟᱱᱟ᱾ ᱱᱚᱣᱟ ᱥᱠᱩᱞ ᱤᱫᱤ ᱠᱟᱛᱮ ᱡᱟᱢᱛᱟᱲᱟ ᱨᱮᱱ ᱥᱤᱳ ᱟᱜ ᱢᱟᱨᱟᱝ ᱚᱵᱷᱤᱡᱳᱜᱽ ᱪᱮᱫ ᱞᱟᱹᱭ ᱠᱟᱫᱟᱭ, ᱯᱳᱭᱞᱳ ᱵᱚᱱ ᱟᱸᱡᱚᱢ ᱞᱮᱜᱮ᱾ ᱡᱮᱞᱮᱠᱟ ᱤᱧ ᱵᱟᱰᱟᱭ ᱧᱟᱢ ᱟᱠᱟᱫᱼᱟ, ᱦᱚᱞᱟᱱᱟᱜ ᱠᱟᱛᱷᱟ ᱠᱟᱱᱟ ᱱᱚᱣᱟ ᱫᱚ᱾ ᱦᱚᱞᱟ ᱢᱮᱱ ᱨᱮᱭᱟᱜ ᱢᱚᱛᱞᱚᱵ ᱫᱚ ᱦᱚᱞᱟ 29 ᱛᱟᱹᱨᱤᱠᱷ ᱨᱮᱭᱟᱜ ᱠᱟᱛᱷᱟ ᱠᱟᱱᱟ, ᱡᱮ ᱢᱤᱫᱴᱟᱝ ᱱᱚᱰᱮ ᱯᱟᱲᱦᱟᱜ ᱜᱤᱫᱽᱨᱟᱹ ᱦᱚᱛᱮ ᱛᱮ ᱛᱤᱱᱟᱹᱜ ᱥᱟᱹᱨᱤᱭᱟ ᱵᱟᱝ ᱥᱟᱹᱨᱤᱭᱟ ᱚᱦᱚᱧ ᱢᱮᱱ ᱫᱟᱲᱮᱭᱟᱜᱼᱟ, ᱵᱚᱞᱮ ᱡᱟᱦᱟᱱᱟᱜ ᱵᱟᱹᱲᱤᱡ ᱧᱚᱜ ᱦᱩᱭ ᱟᱠᱟᱱᱟ᱾ ᱦᱮᱸ, ᱟᱫᱚ ᱚᱱᱟ ᱠᱷᱟᱹᱛᱤᱨ ᱛᱮ ᱠᱟᱠᱷᱟᱱᱟᱜ ᱛᱮᱜᱮ ᱛᱮᱦᱮᱧ ᱫᱚ ᱚᱸᱰᱮ ᱠᱚ ᱡᱟᱨᱣᱟ ᱟᱠᱟᱱᱟ᱾ ᱦᱮᱸ, ᱚᱱᱟ ᱰᱤᱯᱟᱨᱴᱢᱮᱱᱴ ᱨᱮᱭᱟᱜ ᱠᱟᱛᱷᱟ ᱠᱟᱱᱟ ᱱᱚᱣᱟ ᱫᱚ᱾ ᱡᱮᱞᱮᱠᱟ ᱱᱚᱣᱟ ᱮᱱᱛᱮᱫ ᱩᱯᱱᱤᱨᱫᱮᱥᱚᱠ ᱢᱮᱱᱟᱭᱟ, ᱱᱚᱣᱟ ᱫᱚ ᱰᱟᱭᱨᱮᱠᱴ ᱡᱤᱞᱟᱹ ᱠᱷᱚᱱ ᱦᱚᱸ ᱵᱟᱝ, ᱱᱚᱣᱟ ᱫᱚ ᱢᱟᱱᱮ ᱯᱨᱚᱢᱚᱱᱰᱚᱞ ᱠᱷᱚᱱ ᱦᱩᱭᱩᱜ ᱠᱟᱱᱟ᱾ ᱟᱨ ᱱᱚᱣᱟ ᱫᱚ ᱟᱵᱟᱥᱤᱭᱚ ᱵᱤᱫᱽᱭᱟᱞᱚᱭᱟᱜ ᱴᱤᱪᱟᱨᱟᱜ ᱵᱟᱦᱟᱞᱤ ᱫᱚ ᱚᱸᱰᱮ ᱠᱷᱚᱱ ᱡᱩᱫᱟᱹ ᱛᱮ ᱦᱩᱭᱩᱜ ᱠᱟᱱᱟ᱾ ᱟᱫᱚ ᱩᱱᱠᱩᱣᱟᱜ ᱵᱮᱵᱚᱥᱛᱷᱟ ᱞᱮᱠᱟᱛᱮ ᱱᱚᱣᱟ ᱫᱚ ᱞᱟᱦᱟ ᱠᱷᱚᱱ ᱜᱮ ᱢᱮᱱᱟᱜᱼᱟ᱾ ᱱᱩᱠᱩ ᱫᱚᱠᱚ ᱢᱮᱱ ᱮᱫᱟ ᱱᱚᱸᱰᱮ ᱜᱮ ᱡᱮᱢᱚᱱ ᱮᱠᱮᱱ ᱠᱩᱲᱤ ᱢᱟᱦᱟᱥᱚᱭ, ᱞᱮᱰᱤ ᱴᱤᱪᱟᱨ, ᱞᱮᱰᱤ ᱣᱟᱨᱰᱮᱱ, ᱞᱮᱰᱤ ᱠᱩᱠ, ᱢᱟᱱᱮ ᱢᱮᱱ ᱠᱟᱛᱮ ᱛᱤᱱᱟᱹᱜ ᱱᱚᱣᱟ ᱤᱱᱟᱨ ᱯᱳᱨᱥᱚᱱ ᱨᱮᱠᱚ ᱛᱟᱦᱮᱱᱟ ᱱᱚᱰᱮ ᱵᱷᱤᱛᱨᱤ ᱨᱮ, ᱩᱱᱠᱩ ᱫᱚ ᱠᱚᱢ ᱥᱮ ᱠᱚᱢ ᱞᱮᱰᱤ ᱜᱮ ᱦᱩᱭᱩᱜ ᱞᱮᱠ ᱠᱟᱱᱟ, ᱱᱩᱠᱩᱣᱟᱜ ᱢᱟᱝ ᱠᱟᱱ ᱛᱟᱠᱚᱣᱟ᱾ ᱟᱨ ᱱᱚᱣᱟ ᱠᱷᱟᱹᱛᱤᱨ ᱛᱮ ᱟᱞᱮ ᱦᱚᱸᱞᱮ ᱠᱩᱨᱩᱢᱩᱴᱩᱭᱟ, ᱤᱧ ᱦᱚᱸ ᱤᱧ ᱠᱷᱚᱱ ᱞᱟᱹᱴᱩ ᱥᱟᱦᱮᱵᱽ ᱠᱚᱧ ᱞᱟᱹᱭ ᱟᱠᱚᱣᱟ᱾ ᱠᱟᱭᱞᱟᱱ ᱫᱚ ᱤᱧ ᱠᱟᱱ ᱜᱤᱭᱟᱹᱧ, ᱦᱮᱸ, ᱯᱨᱚᱵᱷᱟᱨᱤ ᱨᱮ ᱢᱤᱱᱟᱹᱧᱟ᱾ ᱯᱟᱨᱢᱟᱱᱮᱱᱴ ᱮᱯᱚᱭᱮᱱᱴᱢᱮᱱᱴ ᱫᱚ ᱵᱟᱹᱱᱩᱜ ᱠᱚᱣᱟ ᱱᱚᱰᱮ ᱫᱚ, ᱨᱤᱴᱟᱭᱟᱨ ᱟᱠᱟᱱᱟ, ᱤᱱᱟᱹ ᱠᱟᱛᱮ ᱫᱚ ᱠᱷᱟᱹᱞᱤ ᱜᱮᱭᱟ ᱡᱟᱭᱜᱟ ᱫᱚ᱾ ᱱᱚᱣᱟ ᱡᱟᱦᱟᱸ ᱠᱩᱱᱰᱚᱦᱤ ᱛᱷᱟᱱᱟ ᱨᱮᱭᱟᱜ ᱩᱪᱪᱚ ᱵᱟᱞᱤᱠᱟ ᱵᱤᱫᱽᱭᱟᱞᱚᱭ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱜᱷᱚᱴᱚᱱ ᱨᱮᱱ ᱢᱩᱠᱷᱭᱚ ᱟᱨᱳᱯᱤ ᱩᱱᱤ ᱦᱮᱰᱢᱟᱥᱴᱟᱨ ᱫᱚᱠᱚ ᱮᱨᱮᱥᱴ ᱟᱠᱟᱫᱮᱭᱟ᱾ ᱵᱟᱲᱟᱭ ᱧᱟᱢ ᱟᱠᱟᱱᱟ ᱡᱮ ᱩᱱᱤ ᱫᱚ ᱫᱮᱣᱜᱷᱚᱨ ᱠᱷᱚᱱ ᱠᱚ ᱮᱨᱮᱥᱴ ᱟᱠᱟᱫᱮᱭᱟ᱾ ᱟᱪᱪᱷᱟ, ᱛᱮᱦᱮᱧᱟᱜ ᱡᱟᱦᱟᱸ ᱨᱮᱦᱲᱟ ᱨᱮᱯᱮ ᱫᱩᱲᱩᱵ ᱠᱟᱱ, ᱱᱚᱰᱮ ᱯᱮ ᱦᱮᱡ ᱟᱠᱟᱱ, ᱮᱱᱟᱱ ᱠᱷᱚᱱ ᱢᱮᱱᱟᱜ ᱯᱮ 10 ᱵᱟᱡᱮ ᱠᱷᱚᱱ, ᱱᱚᱣᱟ ᱪᱮᱫ ᱢᱚᱠᱥᱚᱫ ᱪᱮᱫ ᱠᱟᱱᱟ ᱱᱚᱣᱟ ᱛᱮᱦᱮᱧᱟᱜ? ᱱᱚᱣᱟ ᱫᱚ ᱵᱟᱹᱵᱩ, ᱱᱚᱣᱟ ᱵᱟᱨ ᱥᱤᱧ ᱞᱟᱦᱟᱨᱮ ᱡᱟᱦᱟᱸ ᱢᱤᱫᱴᱮᱱ ᱵᱤᱴᱤ ᱜᱤᱫᱽᱨᱟᱹ, ᱡᱟᱦᱟᱸ ᱫᱚ ᱪᱳᱛᱷᱟ ᱠᱞᱟᱥ ᱨᱮ ᱯᱟᱲᱦᱟᱜ ᱠᱟᱱᱟ, ᱩᱱᱤ ᱥᱟᱶᱛᱮ ᱱᱚᱰᱮᱱᱤᱡ ᱦᱮᱰ ᱢᱟᱥᱴᱟᱨ, ᱢᱟᱱᱮ ᱥᱮᱛᱟᱜ ᱵᱮᱲᱟ ᱤᱧ ᱜᱟᱨᱡᱮᱱ ᱦᱤᱨᱤ ᱵᱟᱹᱧ ᱦᱮᱡ ᱫᱟᱲᱮ ᱠᱟᱣᱫᱟ, ᱢᱮᱱᱠᱷᱟᱱ ᱱᱚᱣᱟ ᱜᱷᱚᱴᱱᱟ ᱩᱡᱟᱜᱟᱨ ᱠᱟᱱᱟ ᱫᱚᱯᱚᱦᱚᱨ ᱨᱮ᱾ ᱤᱱᱟᱹ ᱛᱟᱭᱚᱢ ᱵᱟᱲᱟᱭᱮᱱᱟ ᱵᱚᱞᱮ ᱩᱱᱤ ᱜᱤᱫᱽᱨᱟᱹ ᱥᱟᱶᱛᱮ ᱩᱱᱤ ᱦᱮᱰ ᱢᱟᱥᱴᱟᱨ 2 ᱫᱤᱱ ᱫᱷᱟᱹᱵᱤᱡ ᱮ ᱱᱟᱦᱟᱪᱟᱨ ᱠᱟᱫᱟ᱾ ᱜᱟᱨᱡᱮᱱ ᱦᱮᱡ ᱛᱟᱭᱚᱢ ᱩᱱᱤ ᱞᱟᱹᱭᱟᱫ ᱠᱤᱱᱟ, "ᱮ ᱟᱭᱳ, ᱮ ᱜᱚ, ᱵᱚᱞᱮ ᱤᱧ ᱥᱟᱶᱛᱮ ᱱᱚᱝᱠᱟ ᱟᱞᱮᱨᱮᱱ ᱦᱮᱰ ᱢᱟᱥᱴᱟᱨ ᱵᱟᱹᱲᱤᱡ ᱮ ᱵᱮᱵᱚᱦᱟᱨ ᱠᱮᱫᱟ, ᱱᱚᱜᱼᱚ ᱱᱚᱝᱠᱟ ᱤᱧ ᱫᱚ ᱱᱚᱣᱟ ᱥᱠᱩᱞ ᱨᱮᱫᱚ ᱵᱟᱹᱧ ᱛᱟᱦᱮᱱᱟ, ᱵᱟᱹᱧ ᱯᱟᱲᱦᱟᱜᱼᱟ᱾" ᱩᱱ ᱠᱷᱚᱡ ᱜᱮ ᱦᱚᱞᱟ ᱯᱩᱨᱟᱹ ᱨᱳᱰ ᱚᱸᱰᱮ ᱡᱟᱸᱜᱮ ᱦᱩᱭ ᱟᱠᱟᱱ ᱛᱟᱦᱮᱱᱟ ᱫᱤᱱ ᱥᱟᱨᱟ᱾ ᱟᱨ ᱟᱹᱭᱩᱵ ᱫᱷᱟᱹᱵᱤᱡ ᱛᱟᱦᱮᱸ ᱠᱟᱱᱟ ᱠᱚ ᱡᱚᱛᱚ ᱜᱟᱨᱡᱮᱱ ᱠᱚᱜᱮ᱾ ᱟᱨ ᱯᱨᱚᱥᱟᱥᱚᱱ ᱦᱮᱡ ᱠᱟᱛᱮ ᱛᱷᱚᱲᱟ ᱜᱟᱱ ᱢᱟᱱᱮ ᱞᱟᱹᱭ ᱠᱮᱫᱟ ᱠᱚ ᱡᱮ ᱦᱮᱸ, ᱵᱚᱞᱮ 24 ᱜᱷᱚᱱᱴᱟ ᱵᱷᱤᱛᱤᱨ ᱨᱮᱞᱮ ᱮᱨᱮᱥᱴ ᱮᱭᱟ᱾ ᱟᱫᱚ ᱟᱞᱮ ᱥᱮᱛᱟᱜ ᱠᱷᱚᱡ ᱛᱤᱦᱤᱧ ᱞᱮ ᱦᱮᱡ ᱟᱠᱟᱱᱟ, ᱱᱤᱛ ᱦᱟᱹᱵᱤᱡ ᱚᱱᱟ ᱮᱨᱮᱥᱴ ᱨᱮᱱᱟᱜ ᱫᱚ ᱪᱮᱫ ᱦᱚᱸ ᱢᱟᱱᱮ ᱟᱹᱣᱨᱤ ᱞᱮ ᱵᱟᱲᱟᱭ ᱛᱤᱭᱳᱜᱟ, ᱵᱟᱝ ᱫᱚᱠᱚ ᱥᱟᱵ ᱟᱠᱟᱫᱮᱭᱟ ᱥᱮ ᱟᱹᱣᱨᱤ ᱠᱚ ᱥᱟᱵᱮᱭᱟ᱾ ᱟᱫᱚ ᱱᱚᱰᱮ ᱡᱟᱦᱟᱸ ᱦᱮᱡ ᱠᱟᱛᱮ ᱜᱟᱨᱡᱮᱱ ᱮᱱᱟᱱ ᱠᱷᱚᱱ ᱞᱮ ᱫᱷᱟᱨᱱᱟᱣ ᱠᱟᱱᱟ 8 ᱵᱟᱡᱮ ᱠᱷᱚᱱ, ᱢᱟᱱᱮ ᱥᱟᱦᱮᱵᱽ ᱢᱟᱱᱮ ᱱᱩᱱᱟᱹᱜ ᱵᱤᱞᱚᱢ ᱠᱚ ᱦᱤᱡᱩᱜ ᱠᱟᱱᱟ, ᱛᱟᱺᱜᱤ ᱛᱟᱺᱜᱤ ᱛᱮ ᱢᱟᱱᱮ ᱟᱞᱮᱭᱟᱜ ᱵᱚᱦᱚᱜ ᱠᱚᱦᱚᱸ ᱠᱚ ᱠᱚ ᱞᱚᱞᱚ ᱪᱟᱵᱟ ᱠᱮᱫ ᱛᱟᱞᱮᱭᱟ᱾ ᱩᱱ ᱚᱠᱛᱚ ᱟᱞᱮᱨᱮᱱ ᱛᱤᱨᱞᱟᱹ ᱦᱚᱯᱚᱱ ᱢᱤᱫ ᱜᱷᱟᱹᱲᱤᱡ ᱟᱹᱰᱤ ᱟᱸᱴ ᱠᱚ ᱮᱫᱽᱨᱮ ᱞᱮᱱᱛᱮ ᱠᱷᱩᱵ ᱟᱸᱴ ᱠᱚ ᱦᱟᱝᱜᱟᱢᱟ ᱠᱮᱫ ᱛᱮ ᱤᱱᱟᱹ ᱛᱟᱭᱚᱢ ᱩᱱᱤ ᱦᱮᱡ ᱮᱱᱟ᱾ ᱦᱮᱡ ᱛᱟᱭᱚᱢ ᱟᱫᱚ ᱱᱚᱣᱟ ᱥᱠᱩᱞ ᱨᱮᱱᱟᱜ ᱡᱟᱦᱟᱸ ᱥᱚᱢᱚᱥᱥᱟ ᱟᱞᱮ ᱞᱮ ᱧᱮᱞ ᱧᱟᱢ ᱠᱮᱫᱟ, ᱠᱷᱟᱹᱞᱤ ᱡᱟᱦᱟᱸ ᱴᱤᱪᱟᱨᱮ ᱛᱟᱦᱮᱸ ᱠᱟᱱᱟ ᱩᱱᱤ ᱫᱚ ᱮᱠᱞᱟ ᱜᱮ ᱛᱟᱦᱮᱸ ᱠᱟᱱᱟ, ᱮᱠᱞᱟ ᱛᱮᱜᱮ ᱱᱚᱰᱮ ᱩᱱ ᱢᱟᱨᱟᱝ ᱥᱠᱩᱞᱮ ᱪᱟᱞᱟᱣᱮᱫ ᱛᱟᱦᱮᱱᱟ᱾ ᱟᱫᱚ ᱱᱩᱱ ᱢᱟᱨᱟᱝ ᱥᱠᱩᱞ ᱫᱚ ᱱᱩᱱᱟᱹᱜ ᱰᱷᱮᱨ ᱜᱤᱫᱽᱨᱟᱹ ᱮᱠᱞᱟ ᱛᱮ ᱪᱟᱞᱟᱣ ᱢᱩᱥᱠᱤᱞ ᱜᱮᱭᱟ᱾ ᱚᱱᱟ ᱠᱟᱨᱚᱱ ᱛᱮ ᱟᱞᱮᱭᱟᱜ ᱡᱟᱦᱟᱸ ᱢᱟᱱᱮ ᱱᱚᱰᱮ ᱱᱚᱣᱟ ᱞᱟᱹᱜᱤᱫ ᱛᱚᱞᱟᱥ ᱟᱞᱮ ᱞᱮ ᱫᱚᱦᱚᱭᱮᱫᱟ ᱡᱮ ᱱᱚᱰᱮ ᱞᱟᱹᱜᱤᱫ ᱢᱚᱡᱽ ᱵᱮᱵᱚᱥᱛᱷᱟ ᱦᱩᱭᱩᱜ ᱞᱟᱹᱜᱤᱫ ᱛᱮ ᱵᱚᱞᱮ ᱩᱥᱟᱹᱨᱟ ᱢᱟᱪᱷᱟ ᱥᱚᱨᱠᱟᱨᱤ ᱴᱤᱪᱟᱨ ᱵᱚᱞᱮ ᱡᱚᱛᱚ ᱠᱷᱚᱱ ᱱᱚᱰᱮ ᱴᱤᱪᱟᱨ ᱡᱚᱛᱚ ᱞᱮᱰᱤᱥ ᱦᱩᱭᱩᱜ ᱫᱚᱨᱠᱟᱨ ᱠᱟᱱᱟ, ᱜᱟᱨᱰ ᱦᱚᱸ ᱞᱮᱰᱤᱥ ᱠᱚ ᱦᱩᱭᱩᱜ ᱫᱚᱨᱠᱟᱨ ᱠᱟᱱᱟ, ᱤᱥᱤᱱ ᱵᱟᱥᱟᱝ ᱡᱚᱢᱟᱜ ᱠᱚ ᱩᱱᱠᱩ ᱦᱚᱸ ᱞᱮᱰᱤᱥ ᱜᱮ ᱦᱩᱭᱩᱜ ᱫᱚᱨᱠᱟᱨ ᱠᱟᱱᱟ, ᱡᱟᱦᱟᱸ ᱠᱚ ᱥᱟᱯᱷᱟᱭᱮᱫᱟ ᱱᱚᱣᱟ ᱛᱮ ᱱᱚᱣᱟ ᱥᱠᱩᱞ ᱯᱚᱨᱤᱥᱚᱨ ᱨᱮ ᱩᱱᱠᱩ ᱦᱚᱸ ᱡᱟᱛᱮ ᱞᱮᱰᱤᱥ ᱜᱮᱠᱚ ᱦᱩᱭᱩᱜᱼᱟ᱾ ᱥᱟᱶᱛᱮ ᱡᱚᱛᱚ ᱠᱟᱢᱨᱟ ᱨᱮ ᱥᱤᱥᱤᱴᱤᱵᱷᱤ, ᱜᱮᱴ ᱨᱮ ᱥᱤᱥᱤᱴᱤᱵᱷᱤ, ᱡᱚᱛᱚ ᱡᱟᱭᱜᱟ ᱨᱮ ᱥᱤᱥᱤᱴᱤᱵᱷᱤ ᱫᱚᱨᱠᱟᱨ᱾ ᱛᱚᱵᱮ ᱠᱷᱟᱱ ᱢᱟᱱᱮ ᱵᱟᱲᱟᱭ ᱧᱟᱢᱚᱜᱼᱟ, ᱟᱨ ᱥᱤᱥᱤᱴᱤᱵᱷᱤ ᱦᱚᱸ ᱪᱟᱹᱞᱩ ᱫᱚᱨᱠᱟᱨ᱾ ᱚᱱᱟ ᱟᱹᱭᱠᱟᱹᱣ ᱛᱮᱜᱮ ᱵᱚᱞᱮ ᱤᱧ ᱦᱚᱸ ᱥᱮᱛᱟᱜ ᱨᱮᱧ ᱦᱮᱡ ᱟᱠᱟᱱᱟ᱾ ᱟᱨ ᱱᱚᱜᱼᱚᱭ ᱚᱱᱟᱜᱮ ᱱᱤᱛᱚᱜ ᱥᱟᱦᱮᱵᱽ ᱠᱚ ᱟᱹᱣᱨᱤ ᱠᱚ ᱪᱟᱞᱟᱜᱼᱟ, ᱛᱷᱚᱲᱟ ᱠᱟᱛᱷᱟ ᱛᱮᱦᱚᱸ ᱞᱮ ᱜᱟᱞᱢᱟᱨᱟᱣ ᱠᱟᱫᱟ ᱟᱨ ᱱᱤᱛᱚᱜ ᱞᱤᱠᱷᱤᱛ ᱛᱮᱦᱚᱸ ᱩᱱᱠᱩ ᱦᱟᱸᱜ ᱞᱮ ᱮᱢᱟᱣᱟᱠᱚ ᱠᱟᱱᱟ᱾ ᱟᱪᱪᱷᱟ, ᱡᱟᱦᱟᱸ ᱱᱚᱣᱟ ᱧᱮᱞᱚᱜ ᱠᱟᱱᱟ, ᱟᱪᱪᱷᱟ, ᱚᱱᱩᱥᱩᱪᱤᱛ ᱡᱚᱱᱡᱟᱛᱤ ᱡᱟᱦᱟᱸ ᱟᱵᱟᱥᱤ ᱵᱤᱫᱽᱫᱟᱞᱚᱭ, ᱢᱮᱱᱠᱷᱟᱱ ᱱᱚᱰᱮ ᱫᱚ ᱱᱚᱣᱟ ᱠᱷᱚᱱ ᱮᱴᱟᱜ ᱡᱟᱦᱟᱸ ᱥᱠᱩᱞ ᱢᱮᱱᱟᱜᱼᱟ, ᱡᱷᱟᱲᱠᱷᱚᱸᱰ ᱟᱵᱟᱥᱤ ᱵᱤᱫᱽᱫᱟᱞᱚᱭ ᱠᱚ ᱢᱮᱱᱟᱜᱼᱟ, ᱱᱚᱣᱟ ᱫᱚ ᱣᱟᱨᱰᱮᱱ ᱠᱚᱦᱚᱸ ᱮᱠᱷᱮᱱ ᱜᱚᱜᱚ ᱦᱚᱲ ᱜᱮ ᱦᱟᱸᱜ ᱢᱮᱱᱟᱜ ᱠᱚᱣᱟ, ᱢᱮᱱᱠᱷᱟᱱ ᱪᱮᱫ ᱞᱮᱠᱟᱛᱮ ᱱᱚᱰᱮ ᱫᱚ ᱵᱟᱵᱟ ᱦᱚᱲ ᱫᱚ ᱪᱟᱞᱟᱣ ᱮᱫᱟ ᱱᱚᱰᱮ ᱥᱠᱩᱞ ᱫᱚ? ᱱᱚᱣᱟ ᱞᱟᱹᱜᱤᱫ ᱛᱮ ᱟᱯᱮ ᱵᱤᱵᱷᱟᱜᱽ ᱠᱚ ᱥᱮᱫ ᱠᱷᱚᱱ ᱪᱮᱫ ᱠᱟᱨᱣᱟᱭ ᱨᱮᱱᱟᱜ ᱯᱮ ᱢᱟᱝ ᱠᱮᱫᱟ? ᱥᱚᱵᱥᱮ ᱯᱟᱦᱞᱮ ᱫᱚ ᱮᱱᱛᱮᱫ ᱱᱩᱭ ᱡᱟᱦᱟᱸᱭ ᱜᱟᱹᱞᱛᱤ ᱠᱟᱜ, ᱩᱱᱤ ᱫᱚ ᱮᱨᱮᱥᱴ ᱨᱮᱱᱟᱜ ᱚᱱᱟ ᱢᱟ ᱡᱟᱦᱟᱸ ᱢᱟᱝ ᱢᱟ ᱦᱩᱭ ᱟᱠᱟᱱ ᱜᱮ᱾ ᱟᱫᱚ ᱢᱟᱲᱟᱝ ᱠᱷᱚᱱ ᱱᱚᱣᱟ ᱡᱚᱠᱷᱚᱱ ᱥᱩᱨᱩᱣᱟᱛ ᱦᱩᱭ ᱞᱮᱱᱟ, ᱩᱱ ᱠᱷᱚᱱ ᱜᱮ ᱢᱟᱱᱮ ᱛᱟᱦᱮᱸ ᱠᱟᱱᱟ ᱠᱚ ᱱᱩᱠᱩ ᱜᱮ ᱵᱚᱞᱮ᱾ ᱟᱫᱚ ᱱᱚᱝᱠᱟᱱᱟᱜ ᱜᱷᱚᱴᱚᱱᱟ ᱫᱚ ᱟᱞᱮ ᱦᱚᱸ ᱵᱟᱞᱮ ᱟᱥᱚᱜ ᱠᱟᱱ ᱛᱟᱦᱮᱱᱟ᱾ ᱚᱱᱟᱛᱮ ᱟᱹᱰᱤ ᱥᱟᱺᱜᱤᱧ ᱥᱟᱺᱜᱤᱧ ᱠᱷᱚᱱ ᱯᱟᱲᱦᱟᱜ ᱞᱟᱹᱜᱤᱫ ᱱᱚᱰᱮ ᱟᱹᱰᱤ ᱢᱩᱥᱠᱤᱞ ᱛᱮ ᱠᱚᱥᱴᱚ ᱠᱟᱛᱮ ᱚᱱᱮ ᱱᱚᱰᱮ ᱫᱚ ᱟᱹᱰᱤ ᱜᱟᱱ ᱠᱟᱜᱚᱡᱽ ᱠᱚ ᱠᱷᱚᱡᱚᱜᱼᱟ, ᱛᱚᱵᱮ ᱟᱹᱱᱤᱡ ᱜᱮ ᱱᱚᱰᱮ ᱜᱤᱫᱽᱨᱟᱹ ᱮᱰᱢᱤᱥᱚᱱ ᱮᱢ ᱧᱟᱢᱟ᱾ ᱟᱨ ᱱᱮᱥ ᱫᱚ ᱛᱷᱚᱲᱟ ᱵᱟᱲᱟᱭ ᱦᱚᱸ ᱧᱟᱢ ᱠᱟᱱᱟ, ᱟᱹᱰᱤ ᱜᱤᱫᱽᱨᱟᱹ ᱚᱱᱟ ᱯᱚᱭᱥᱟ ᱴᱟᱠᱟ ᱠᱚᱠᱚ ᱠᱚᱭ ᱟᱠᱟᱫ ᱠᱚᱣᱟ, ᱤᱱᱠᱟ ᱠᱟᱛᱮ ᱜᱤᱫᱽᱨᱟᱹ ᱠᱚ ᱮᱰᱢᱤᱥᱚᱱ ᱠᱟᱱᱟ ᱱᱮᱥ᱾ ᱟᱨ ᱚᱱᱟᱜᱮ ᱱᱤᱛᱚᱜ ᱜᱟᱨᱡᱮᱱ ᱟᱹᱰᱤ ᱴᱷᱚᱠᱟᱣ ᱠᱚ ᱵᱩᱡᱷᱟᱹᱣ ᱮᱫᱟ ᱡᱮ ᱵᱟᱝᱢᱟ ᱯᱚᱭᱥᱟ ᱴᱟᱠᱟ ᱦᱚᱸᱵᱚᱱ ᱮᱢ ᱮᱫᱟ ᱟᱨ ᱟᱵᱚᱨᱮᱱ ᱜᱤᱫᱽᱨᱟᱹ ᱦᱚᱸ ᱱᱚᱰᱮ ᱥᱩᱨᱚᱠᱪᱷᱤᱛ ᱵᱟᱹᱱᱩᱜ ᱠᱚᱣᱟ᱾ ᱟᱨ ᱱᱚᱣᱟ ᱵᱷᱤᱛᱨᱤ ᱨᱮ ᱡᱩᱫᱤ ᱥᱩᱨᱚᱠᱪᱷᱤᱛ ᱵᱟᱠᱚ ᱛᱟᱦᱮᱱᱟ, ᱛᱚ ᱵᱟᱦᱨᱮ ᱨᱮ ᱜᱤᱫᱽᱨᱟᱹ ᱪᱤᱠᱟ ᱠᱟᱛᱮ ᱵᱚᱱ ᱚᱞᱚᱜᱼᱟ? ᱟᱨ ᱛᱤᱦᱤᱧ ᱫᱷᱟᱹᱵᱤᱡ ᱛᱮ ᱡᱟᱦᱟᱸ ᱛᱤᱱᱟᱹᱜ ᱱᱟᱦᱟᱪᱟᱨ ᱦᱩᱭᱩᱜ ᱠᱟᱱᱟ ᱟᱵᱚ ᱥᱟᱱᱛᱟᱲ ᱪᱮᱛᱟᱱ ᱨᱮᱜᱮ, ᱟᱹᱰᱤ ᱫᱩᱠ ᱨᱮᱱᱟᱜ ᱠᱟᱛᱷᱟ᱾ ᱜᱤᱫᱽᱨᱟᱹ ᱤᱫᱤ ᱢᱮᱱᱛᱮ ᱢᱟ ᱵᱟᱞᱮ ᱦᱮᱡ ᱞᱮᱱᱟ, ᱟᱫᱚ ᱜᱤᱫᱽᱨᱟᱹ ᱪᱮᱛᱟᱱ ᱨᱮ ᱱᱚᱝᱠᱟ ᱱᱟᱦᱟᱪᱟᱨ ᱦᱩᱭᱩᱜ ᱠᱟᱱ ᱠᱷᱟᱡ ᱵᱚᱞᱮ ᱤᱫᱤᱭᱮᱫ ᱠᱚᱜᱮ ᱜᱮᱭᱟ᱾ ᱛᱮ ᱱᱚᱝᱠᱟᱱ ᱢᱟᱥᱴᱟᱨ ᱜᱮ ᱡᱩᱫᱤ ᱜᱟᱱᱫᱮ ᱱᱚᱡᱚᱨ ᱛᱮ ᱜᱤᱫᱽᱨᱟᱹᱭ ᱠᱚᱭᱚᱜ ᱠᱚᱣᱟᱭ, ᱛᱟᱦᱚᱞᱮ ᱛᱚ ᱪᱮᱫ ᱥᱩᱨᱚᱠᱪᱷᱤᱛ ᱛᱮ ᱜᱤᱫᱽᱨᱟᱹ ᱞᱮ ᱫᱚᱦᱚ ᱠᱚᱣᱟ? ᱚᱱᱟ ᱤᱭᱠᱟᱹᱛᱮ ᱜᱤᱫᱽᱨᱟᱹ ᱫᱚᱞᱮ ᱤᱫᱤᱭᱮᱫ ᱠᱚᱜᱮ ᱜᱮᱭᱟ᱾ ᱪᱮᱫ ᱢᱟᱝ ᱪᱮᱫ ᱯᱮ ᱫᱚᱦᱚ ᱠᱮᱫᱟ ᱟᱯᱮ? ᱟᱞᱮ ᱫᱚ ᱱᱚᱣᱟ ᱢᱟᱝ ᱫᱚᱞᱮ ᱫᱚᱦᱚ ᱠᱮᱫᱟ ᱡᱮ ᱱᱤᱛᱚᱜ ᱫᱚ ᱡᱚᱞᱫ ᱥᱮ ᱡᱚᱞᱫ ᱵᱚᱞᱮ ᱢᱟᱹᱦᱱᱟᱹ ᱫᱤᱱ ᱨᱮ ᱴᱤᱪᱟᱨ, ᱦᱚᱲ ᱴᱤᱪᱟᱨ ᱠᱚ, ᱞᱮᱰᱤᱥ ᱴᱤᱪᱟᱨ ᱠᱚ ᱦᱮᱡ ᱦᱚᱪᱚᱱᱟ, ᱟᱨ ᱡᱚᱛᱚ ᱜᱮ ᱵᱚᱞᱮ ᱞᱮᱰᱤᱥ ᱜᱮᱠᱚ ᱛᱟᱦᱮᱸ ᱦᱚᱪᱚᱣᱟᱱ, ᱚᱱᱟᱜᱮ ᱟᱞᱮᱭᱟᱜ ᱟᱯᱚᱦᱨᱚᱱ ᱫᱚ᱾ ᱟᱫᱚ ᱜᱤᱫᱽᱨᱟᱹ ᱯᱮ ᱤᱫᱤᱭᱮᱫ ᱠᱚᱣᱟ, ᱟᱫᱚ ᱱᱩᱠᱩ ᱤᱫᱤ ᱩᱛᱟᱹᱨᱮᱫ ᱠᱚᱣᱟ ᱥᱮ? ᱵᱟᱝ, ᱡᱩᱫᱤ ᱞᱮᱰᱤᱥ ᱠᱚ ᱦᱤᱡᱩᱜᱼᱟ, ᱟᱨ ᱦᱚᱦᱚ ᱨᱩᱣᱟᱹᱲ ᱞᱮ, ᱛᱚᱵᱮ ᱫᱚᱵᱟᱨᱟ ᱜᱤᱫᱽᱨᱟᱹ ᱞᱮ ᱟᱹᱜᱩ ᱠᱚᱣᱟ᱾ ᱟᱨ ᱵᱟᱠᱷᱟᱡ ᱯᱮ ᱤᱫᱤ ᱠᱚᱣᱟ ᱵᱟᱝ? ᱦᱮᱸ, ᱵᱟᱝᱠᱷᱟᱡ ᱞᱮ ᱤᱫᱤ ᱠᱚᱣᱟ᱾ ᱡᱟᱦᱟᱸ ᱱᱚᱜᱼᱚᱭ ᱜᱚᱜᱚ ᱛᱟᱠᱚ, ᱫᱤᱫᱤ ᱛᱟᱠᱚ, ᱫᱟᱫᱟ ᱛᱟᱠᱚ ᱠᱚ ᱞᱟᱹᱭ ᱟᱸᱡᱚᱢ ᱟᱵᱚᱱ ᱡᱮ ᱡᱟᱦᱟᱸ ᱦᱚᱞᱟᱱᱟᱜ ᱡᱟᱦᱟᱸ ᱜᱷᱚᱴᱚᱱᱟ ᱜᱷᱚᱴᱟᱣ ᱞᱮᱱ, ᱡᱟᱦᱟᱸ ᱫᱚ ᱵᱤᱱᱳᱫ ᱠᱷᱟᱣᱲᱮ ᱠᱟᱱᱟᱭ ᱡᱟᱦᱟᱸ ᱯᱨᱤᱱᱥᱤᱯᱟᱞ, ᱱᱩᱭ ᱢᱤᱫᱴᱮᱱ ᱛᱤᱨᱞᱟᱹ ᱥᱟᱶ ᱡᱟᱦᱟᱸ ᱱᱟᱦᱟᱪᱟᱨ ᱨᱮᱱᱟᱜ ᱟᱨᱳᱯ ᱞᱟᱜᱟᱣ ᱠᱟᱱ, ᱱᱤᱛ ᱦᱚᱸ ᱯᱷᱟᱨᱟᱨ ᱜᱮ ᱢᱮᱱᱟᱭᱟ᱾ ᱡᱟᱦᱟᱸ ᱯᱨᱚᱥᱟᱥᱚᱱ ᱥᱮᱫ ᱠᱷᱚᱱ ᱵᱟᱲᱟᱭ ᱧᱟᱢᱚᱜ ᱠᱟᱱᱟ, ᱱᱤᱛ ᱫᱷᱟᱹᱨᱤᱡ ᱚᱵᱤᱞᱚᱢᱵ ᱜᱨᱮᱯᱛᱟᱨᱤ ᱵᱟᱝ ᱦᱩᱭ ᱠᱟᱱᱟ᱾ ᱱᱩᱠᱩᱣᱟᱜ ᱢᱮᱱ ᱫᱚ ᱠᱟᱱᱟ ᱡᱮ ᱱᱚᱣᱟ ᱥᱠᱩᱞ ᱨᱮ ᱡᱟᱦᱟᱸ ᱫᱚ ᱚᱱᱟ ᱜᱮᱴ ᱠᱷᱚᱱ ᱵᱟᱦᱨᱮ ᱡᱟᱦᱟᱸ ᱠᱚ ᱚᱞ ᱟᱠᱟᱫ "ᱵᱮᱴᱤ ᱵᱟᱪᱟᱣ ᱵᱮᱴᱤ ᱯᱟᱲᱦᱟᱣ", ᱠᱟᱹᱦᱤ ᱱᱟ ᱠᱟᱹᱦᱤ ᱱᱚᱣᱟ ᱨᱮᱱᱟᱜ ᱦᱚᱸ ᱢᱤᱫᱴᱮᱱ ᱟᱹᱰᱤ ᱢᱟᱨᱟᱝ ᱢᱤᱫᱴᱮᱱ ᱪᱮᱫ ᱵᱚᱱ ᱢᱮᱱᱟ, ᱡᱟᱦᱟᱸ ᱥᱚᱨᱠᱟᱨ ᱥᱮᱫ ᱠᱷᱚᱱᱟᱜ ᱡᱟᱦᱟᱸ ᱠᱟᱹᱢᱤ ᱦᱚᱨᱟ ᱠᱚ ᱥᱟᱯᱲᱟᱣ ᱟᱠᱟᱫ ᱵᱮᱴᱤ ᱵᱟᱪᱟᱣ ᱵᱮᱴᱤ ᱯᱟᱲᱦᱟᱣ, ᱚᱱᱟ ᱨᱮᱱᱟᱜ ᱩᱞᱞᱚᱝᱜᱷᱚᱱ ᱥᱮ ᱢᱤᱫ ᱵᱚᱱ ᱢᱮᱱᱟ ᱚᱱᱟ ᱠᱷᱚᱱ ᱮᱴᱟᱜᱟᱜ ᱦᱩᱭᱩᱜ ᱠᱟᱱᱟ᱾ ᱢᱮᱱᱠᱷᱟᱱ ᱱᱩᱠᱩᱣᱟᱜ ᱡᱟᱦᱟᱸ ᱢᱟᱝ ᱢᱮᱱᱟᱜᱼᱟ, ᱱᱩᱠᱩᱣᱟᱜ ᱢᱟᱝ ᱫᱚ ᱠᱟᱱᱟ ᱱᱤᱭᱟᱹᱜᱮ, ᱵᱚᱞᱮ ᱱᱚᱰᱮᱱ ᱠᱚ ᱡᱟᱦᱟᱸᱭ ᱯᱨᱤᱱᱥᱤᱯᱟᱞᱮ ᱛᱟᱦᱮᱸ ᱞᱮᱱ, ᱩᱱᱤ ᱚᱵᱤᱞᱚᱢᱵ ᱜᱨᱮᱯᱷᱛᱟᱨᱤ ᱦᱩᱭᱩᱜ ᱛᱟᱭ, ᱱᱚᱰᱮ ᱠᱟᱹᱲᱤ ᱠᱟᱹᱲᱤ ᱥᱟᱡᱟ ᱠᱚ ᱮᱢᱟᱭ᱾ ᱟᱨ ᱱᱚᱝᱠᱟᱱᱟᱜ ᱡᱟᱦᱟᱱᱟᱜ ᱥᱠᱩᱞ ᱨᱮᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱥᱠᱩᱞ ᱨᱮ ᱠᱟᱹᱢᱤ ᱦᱚᱨᱟ ᱡᱟᱦᱟᱸ ᱛᱤᱱᱟᱹᱜ ᱜᱟᱨᱰ ᱢᱮᱱᱟᱜ ᱠᱚᱣᱟ ᱥᱮ ᱡᱟᱦᱟᱸ ᱤᱥᱤᱱ ᱵᱟᱥᱟᱝ ᱠᱚ ᱢᱮᱱᱟᱜ ᱠᱚᱣᱟ ᱥᱮ ᱮᱢᱟᱱ ᱮᱢᱟᱱ ᱛᱤᱱᱟᱹᱜ ᱥᱴᱟᱯ ᱠᱚ ᱢᱮᱱᱟᱜ ᱠᱚᱣᱟ, ᱱᱚᱣᱟ ᱨᱮ ᱡᱚᱛᱚ ᱞᱮᱰᱤᱥ ᱜᱮ ᱡᱮᱢᱚᱱ ᱠᱚ ᱦᱩᱭᱩᱜ ᱫᱚᱨᱠᱟᱨ᱾ ᱟᱨ ᱱᱚᱣᱟ ᱛᱤᱦᱤᱧ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ, ᱡᱟᱦᱟᱸ ᱫᱚ ᱛᱤᱦᱤᱧ ᱦᱩᱞ ᱫᱤᱵᱚᱥ ᱠᱟᱱᱟ, 30 ᱡᱩᱱ ᱠᱟᱱᱟ, ᱱᱚᱣᱟ ᱥᱤᱫᱩ ᱠᱟᱹᱱᱦᱩ ᱛᱤᱦᱤᱧ ᱜᱮᱠᱤᱱ ᱦᱩᱞ ᱞᱮᱫᱟ᱾ ᱟᱨ ᱱᱩᱠᱩᱣᱟᱜ ᱦᱩᱞ ᱞᱮᱠᱟᱜᱮ ᱡᱟᱦᱟᱸ ᱱᱚᱰᱮᱱ ᱠᱚ ᱟᱹᱫᱤᱵᱟᱹᱥᱤ ᱦᱚᱲᱟᱜ ᱦᱮᱡ ᱠᱟᱛᱮ ᱡᱟᱦᱟᱸ ᱦᱩᱞᱥᱟᱹᱭ ᱦᱩᱭᱩᱜ ᱠᱟᱱᱟ, ᱱᱚᱣᱟ ᱟᱵᱚ ᱡᱷᱟᱲᱠᱷᱚᱸᱰ ᱯᱨᱚᱫᱮᱥ ᱨᱮ ᱛᱟᱦᱮᱸ ᱠᱟᱛᱮ ᱦᱚᱸ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ᱾ ᱱᱩᱠᱩᱣᱟᱜ ᱡᱟᱦᱟᱸ ᱵᱚᱱ ᱞᱟᱹᱭ ᱟᱸᱡᱚᱢ ᱠᱮᱫ, ᱱᱚᱣᱟ ᱠᱟᱛᱷᱟ ᱫᱚ ᱡᱟᱦᱟᱸ ᱛᱤᱱᱟᱹᱜ ᱱᱚᱰᱮᱱ ᱠᱚ ᱯᱨᱚᱥᱟᱥᱚᱱ ᱢᱮᱱᱟᱜ ᱠᱚᱣᱟ, ᱛᱤᱱᱟᱹᱜ ᱡᱟᱸᱪ ᱴᱤᱢ ᱦᱟᱸᱜ ᱠᱚ, ᱡᱟᱦᱟᱸ ᱵᱟᱲᱟᱭ ᱧᱟᱢᱚᱜ ᱠᱟᱱᱟ, ᱜᱟᱞᱢᱟᱨᱟᱣ ᱠᱟᱛᱮ ᱵᱟᱲᱟᱭ ᱧᱟᱢᱚᱜ ᱠᱟᱱᱟ ᱠᱤ ᱩᱥᱟᱹᱨᱟ ᱜᱮ ᱡᱟᱸᱪ ᱴᱤᱢ ᱠᱟᱛᱮ ᱵᱮᱴᱷᱟᱣ ᱠᱟᱛᱮ ᱡᱟᱦᱟᱸ ᱩᱥᱟᱹᱨᱟ ᱠᱟᱨᱣᱟᱭ ᱨᱮᱱᱟᱜ ᱠᱚ ᱞᱟᱹᱭ ᱥᱟᱰᱮ ᱟᱠᱟᱫᱟ᱾ ᱵᱮᱱᱟᱣ ᱛᱟᱦᱮᱱ ᱯᱮ ᱴᱨᱟᱭᱤᱵᱽ ᱴᱤᱵᱷᱤ᱾ ᱤᱧ ᱜᱮ ᱡᱟᱢᱛᱟᱲᱟ ᱠᱷᱚᱱ ᱚᱥᱳᱠ ᱴᱩᱰᱩ, ᱴᱨᱟᱭᱤᱵᱽ ᱴᱤᱵᱷᱤ᱾